ᱛᱷᱚᱲᱟ ᱟᱞᱚᱧ ᱪᱟᱞᱟᱜ᱾ ᱟᱹᱣᱨᱤ ᱵᱷᱤᱡᱟᱹᱜᱼᱟ ᱥᱮ ᱮᱠᱷᱚᱱ ᱫᱚ, ᱟᱨ ᱵᱷᱤᱡᱟᱹᱣ ᱞᱮᱱᱠᱷᱟᱱ ᱟᱨᱦᱚᱸ ᱢᱚᱡᱽ ᱛᱷᱚᱲᱟ ᱟᱹᱭᱠᱟᱹᱣ ᱠᱚᱜᱼᱟ᱾ ᱟᱨ ᱥᱤᱵᱤᱞ ᱫᱚ ᱥᱤᱵᱤᱞ ᱠᱟᱱ ᱛᱟᱢ ᱜᱮᱭᱟ, ᱠᱤᱱᱛᱩ ᱫᱚᱢᱮᱢ ᱠᱷᱟᱨᱟᱣ ᱠᱟᱫᱟ᱾ ᱥᱟᱱᱛᱟᱲ ᱠᱚ ᱥᱟᱵᱥᱠᱨᱟᱭᱵᱟᱨ᱾ ᱛᱤᱱᱟᱹᱜ ᱵᱩᱠᱲᱩ ᱠᱟᱱᱟ᱾ ᱡᱷᱟᱞ ᱠᱟᱱᱟ ᱥᱮ ᱵᱟᱝ? ᱦᱮᱸ ᱥᱮ ᱵᱟᱝ? ᱫᱮᱱ, ᱫᱮᱱ, ᱮᱢᱟᱭ ᱢᱮ, ᱡᱚᱢ ᱞᱟᱜᱟᱜᱼᱟ᱾ ᱯᱷᱟᱭᱱᱟᱞᱤ ᱜᱟᱛᱮ ᱠᱚ ᱧᱮᱞ ᱫᱟᱲᱮᱭᱟᱜ ᱠᱟᱱᱟ ᱯᱮ, ᱟᱞᱮ ᱛᱮᱦᱮᱧ ᱫᱚ ᱵᱟᱯᱞᱟ ᱨᱮᱱᱟᱜ ᱢᱩᱪᱟᱹᱫ ᱫᱤᱱ ᱠᱟᱱ ᱛᱟᱞᱮᱭᱟ, ᱡᱚᱛᱚ ᱯᱮᱲᱟ ᱠᱚ ᱫᱟᱹᱲ ᱪᱟᱵᱟᱣ ᱠᱟᱫᱟ᱾ ᱛᱚ ᱱᱚᱜᱼᱚᱭ ᱧᱮᱞ ᱞᱮᱯᱮ, ᱯᱮᱱᱰᱮᱞ ᱠᱚᱦᱚᱸ ᱠᱚ ᱪᱷᱟᱲᱟᱣ ᱠᱟᱫᱟ, ᱫᱟᱜ ᱠᱚᱦᱚᱸ ᱡᱟᱹᱯᱩᱫ ᱫᱟᱭ᱾ ᱜᱟᱥᱟᱣ ᱢᱮ, ᱜᱟᱥᱟᱣ ᱢᱮ᱾ ᱪᱟᱞᱟᱜ ᱵᱮᱱ ᱛᱚ᱾ ᱚᱠᱟ ᱛᱮᱞᱤᱧ ᱪᱟᱞᱟᱜᱼᱟ? ᱚᱲᱟᱜ᱾ ᱦᱮᱸ? ᱦᱮᱸ, ᱤᱧ ᱫᱚ ᱠᱟᱹᱢᱤ ᱦᱮᱱᱟᱜ, ᱟᱵᱮᱱ ᱫᱚ ᱯᱷᱳᱱ ᱧᱮᱞ ᱧᱮᱞ ᱛᱮ ᱯᱷᱳᱴᱳᱭᱟᱢ ᱵᱟᱝ? ᱛᱚ ᱜᱟᱭᱤᱥ, ᱛᱮᱦᱮᱧ ᱫᱚ ᱵᱟᱯᱞᱟ ᱨᱮᱱᱟᱜ ᱢᱩᱪᱟᱹᱫ ᱫᱤᱱ ᱠᱟᱱᱟ, ᱦᱟᱺᱰᱤ ᱠᱚᱦᱚᱸ ᱫᱚᱢᱮ ᱥᱟᱨᱮᱡ ᱠᱟᱱᱟ, ᱫᱮᱞᱟ ᱵᱚᱱ ᱧᱮᱞ ᱞᱮᱜᱮ, ᱧᱩᱭ ᱠᱷᱟᱡ ᱯᱮ᱾ ᱥᱟᱨᱮᱡ ᱠᱟᱱᱟ ᱰᱷᱮᱨ ᱜᱮ, ᱫᱚᱢᱮ ᱜᱮ᱾ ᱪᱮᱫ ᱥᱤᱵᱤᱞ ᱠᱟᱱᱟ? ᱥᱤᱵᱤᱞ ᱫᱚ ᱛᱷᱚᱲᱟ ᱢᱚᱴᱟᱢᱩᱴᱤ ᱴᱷᱤᱠ ᱜᱮ ᱥᱤᱵᱤᱞ ᱠᱟᱱᱟ᱾ ᱵᱟᱝ, ᱧᱩ ᱠᱟᱛᱮ ᱞᱟᱹᱭ ᱢᱮ ᱪᱮᱫ ᱥᱤᱵᱤᱞ ᱠᱟᱱᱟ? ᱟᱨ ᱧᱩ ᱫᱚ ᱧᱩ ᱠᱟᱜ ᱜᱮᱭᱟ, ᱢᱚᱴᱟᱢᱩᱴᱤ ᱴᱷᱤᱠ ᱫᱚ ᱴᱷᱤᱠ ᱜᱮ, ᱥᱤᱵᱤᱞ ᱫᱚ ᱥᱤᱵᱤᱞ ᱠᱟᱱ ᱜᱮᱭᱟ᱾ ᱟᱨ ᱟᱹᱣᱨᱤ ᱵᱷᱤᱡᱟᱹᱜᱼᱟ ᱥᱮ, ᱟᱨ ᱵᱷᱤᱡᱟᱹᱣ ᱞᱮᱠᱷᱟᱱ ᱛᱷᱚᱲᱟ ᱥᱤᱵᱤᱞ ᱧᱚᱜ ᱠᱚᱜᱼᱟ᱾ ᱟᱨ ᱱᱤᱭᱟᱹ ᱪᱟᱞᱟᱣ ᱠᱟᱛᱮ ᱞᱮ ᱥᱚᱸᱜᱮ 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 ᱞᱮ ᱧᱩᱭᱮᱫᱟ᱾ ᱛᱚ ᱜᱟᱭᱤᱥ, ᱧᱮᱞ ᱫᱟᱲᱮᱭᱟᱜ ᱠᱟᱱᱟ ᱯᱮ, ᱦᱟᱺᱰᱤ ᱫᱚᱢᱮ ᱜᱮᱞᱟᱝ ᱥᱟᱨᱮᱡ ᱠᱟᱱ ᱛᱟᱞᱮᱭᱟ᱾ ᱚᱱᱟ ᱜᱮ ᱧᱩ ᱵᱟᱲᱟ ᱠᱚ ᱫᱟᱫᱩ ᱛᱟᱠᱚ ᱠᱚ ᱦᱮᱡ ᱠᱟᱱᱟ, ᱧᱩ ᱪᱟᱵᱟᱭ ᱞᱟᱹᱜᱤᱫ ᱱᱤᱭᱟᱹ ᱠᱚᱫᱚ᱾ ᱛᱷᱚᱲᱟ ᱛᱷᱚᱲᱟ ᱟᱞᱚᱧ ᱪᱟᱞᱟᱜ᱾ शाबाश बेटा, बहुत बढ़िया। ᱵᱷᱤᱰᱤᱭᱳ ᱜᱤᱧ ᱵᱮᱱᱟᱣ ᱮᱫᱟ᱾ ᱦᱮᱸ, ᱢᱟ, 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 ᱢᱟ᱾ ये सब क्या देखना पड़ रहा है? अच्छा है मैं अंधा हूँ। ᱛᱚ ᱜᱟᱭᱤᱥ, ᱧᱮᱞ ᱫᱟᱲᱮᱭᱟᱜ ᱠᱤᱱ ᱠᱟᱱᱟ ᱯᱮ, ᱱᱟᱣᱟ ᱵᱟᱹᱦᱩ ᱛᱟᱹᱠᱤᱱ ᱱᱚᱛᱮ ᱨᱮᱜᱮ ᱠᱤᱱ ᱫᱩᱲᱩᱵ ᱠᱟᱱᱟ᱾ ᱵᱟᱹᱦᱩ, ᱡᱟᱦᱟᱱᱟᱜ ᱨᱚᱲ ᱢᱮ, ᱨᱚᱲ ᱢᱮ ᱡᱟᱦᱟᱱᱟᱜ᱾ ᱪᱟ ᱟᱹᱣᱨᱤ ᱧᱩᱭᱟ ᱮᱠᱷᱚᱱᱳ᱾ ᱵᱟᱝ ᱨᱮᱸᱜᱮᱡ ᱤᱧ ᱠᱟᱱᱟ᱾ ᱫᱟᱹᱛᱟᱹᱱᱤ ᱠᱟᱱᱟ ᱥᱮ ᱵᱟᱝ? ᱨᱮᱸᱜᱮᱡ ᱢᱮ ᱥᱮ ᱵᱟᱝ? ᱪᱟ ᱮᱢ ᱠᱟᱫᱤᱧᱟ? ᱪᱟ ᱵᱟᱹᱧ ᱮᱢ ᱠᱟᱜ ᱢᱮ᱾ ᱮᱱᱟᱱ ᱠᱩᱞᱤ ᱠᱮᱫ ᱢᱮ ᱥᱮ ᱵᱟᱝ, ᱪᱟ ᱮᱢᱟᱢᱤᱧ? ᱮᱢᱟᱢᱤᱧ᱾ ᱤᱧ ᱥᱩᱫᱷᱩᱢ ᱠᱩᱞᱤ ᱴᱩᱠᱩᱱ ᱚᱱᱟ ᱨᱮᱜᱮ ᱵᱟᱭ᱾ ᱟᱢ ᱧᱩᱭᱟ ᱥᱮ ᱵᱟᱝ? ᱧᱩᱭᱟ ᱥᱮ ᱵᱟᱝ? ᱟᱨ ᱡᱟᱦᱟᱱᱟᱜ ᱞᱟᱹᱭ ᱢᱮ᱾ ᱟᱨ ᱡᱟᱦᱟᱱᱟᱜ ᱪᱮᱫ ᱤᱧ ᱞᱟᱹᱭᱟ? ᱞᱟᱹᱭ ᱢᱮ, ᱪᱮᱱᱮᱞ ᱠᱚ ᱥᱟᱵᱥᱠᱨᱟᱭᱤᱵ ᱛᱟᱭ ᱯᱮ, ᱞᱟᱭᱤᱠ ᱛᱟᱭ ᱯᱮ, ᱠᱚᱢᱮᱱᱴ ᱛᱟᱭ ᱯᱮ᱾ बड़ा हरामी हो बेटा। ᱞᱟᱹᱭ ᱢᱮ᱾ ᱟᱸᱡᱚᱢ ᱠᱮᱫᱟ ᱞᱮ᱾ ᱞᱟᱹᱭ ᱢᱮ, ᱞᱟᱹᱭ ᱢᱮ ᱱᱟ᱾ ᱵᱷᱤᱰᱤᱭᱳ ᱚᱯᱷ ᱠᱟᱹᱫᱟᱹᱧ᱾ ᱢᱟ ᱧᱩ ᱞᱮᱢ᱾ ᱟᱨ ᱪᱮᱫ ᱞᱮᱠᱟ ᱥᱤᱵᱤᱞ ᱠᱟᱱᱟ ᱞᱟᱹᱭ ᱢᱮ᱾ ᱦᱮᱸ, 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 ᱴᱷᱤᱠ ᱫᱚ ᱴᱷᱤᱠ ᱜᱮᱭᱟ᱾ ᱟᱫᱚ ᱟᱹᱣᱨᱤ ᱵᱷᱤᱡᱟᱹᱜᱼᱟ ᱥᱮ ᱮᱠᱷᱚᱱ ᱫᱚ᱾ ᱟᱨ ᱵᱷᱤᱡᱟᱹᱣ ᱞᱮᱱᱠᱷᱟᱱ ᱟᱨᱦᱚᱸ ᱢᱚᱡᱽ ᱛᱷᱚᱲᱟ ᱟᱹᱭᱠᱟᱹᱣ ᱠᱚᱜᱼᱟ᱾ ᱟᱨ ᱱᱤᱭᱟᱹ ᱫᱚ ᱩᱨᱩᱢ ᱩᱨᱩᱢ ᱧᱩ ᱠᱮᱫᱟ ᱥᱮ ᱞᱚᱞᱚ ᱞᱚᱞᱚ᱾ ᱟᱨ ᱵᱷᱤᱡᱟᱹᱣ ᱞᱮᱱᱠᱷᱟᱱ ᱫᱚ ᱴᱷᱤᱠ ᱧᱚᱜ ᱟᱹᱭᱠᱟᱹᱣ ᱠᱚᱜᱼᱟ᱾ ᱦᱳᱭ᱾ ᱦᱮᱸ᱾ ᱜᱟᱭᱤᱥ, ᱱᱚᱰᱮ ᱫᱚᱯᱮ ᱧᱮᱞ ᱠᱮᱫᱟ ᱫᱚᱢᱮ ᱠᱤᱪᱷᱩ ᱦᱟᱺᱰᱤ ᱯᱷᱟᱺᱰᱤ ᱦᱩᱭᱩᱜ ᱠᱟᱱᱟ᱾ ᱛᱚ ᱱᱤᱛᱚᱜ ᱨᱟᱱᱱᱟ ᱦᱚᱸ ᱵᱚᱱ ᱧᱮᱞᱟ ᱪᱮᱫ ᱪᱮᱫ ᱠᱚ ᱨᱟᱱᱱᱟᱭᱮᱫᱟ, ᱪᱮᱫ ᱪᱮᱫ ᱢᱮᱱᱩ ᱢᱮᱱᱟᱜᱼᱟ, ᱫᱮᱞᱟᱧ ᱩᱫᱩᱜ ᱟᱯᱮᱭᱟ᱾ ᱱᱤᱭᱟᱹ ᱢᱮᱱᱟᱜ ᱛᱟᱞᱮᱭᱟ ᱠᱷᱟᱹᱡᱟᱹᱲᱤ, ᱯᱟᱛᱲᱟ ᱦᱚᱸ ᱢᱮᱱᱟᱜ ᱛᱟᱞᱮᱭᱟ, ᱟᱨ ᱱᱚᱛᱮ ᱟᱞᱩ ᱪᱟᱴ ᱞᱮ ᱵᱮᱱᱟᱣ ᱠᱟᱫᱟ ᱠᱷᱟᱹᱡᱟᱹᱲᱤ ᱥᱟᱞᱟᱜ ᱡᱚᱢ ᱞᱟᱹᱜᱤᱫ᱾ ᱱᱤᱭᱟᱹ ᱠᱷᱟᱹᱡᱟᱹᱲᱤ ᱥᱟᱞᱟᱜ ᱡᱚᱢ ᱛᱮ ᱟᱹᱰᱤ ᱴᱮᱥᱴ ᱟᱹᱭᱠᱟᱹᱜ ᱛᱮ᱾ ᱛᱚᱵᱮ ᱦᱟᱹᱠᱩ ᱦᱚᱸᱯᱮ ᱧᱮᱞ ᱫᱟᱲᱮᱭᱟᱠᱚ ᱠᱟᱱᱟ, ᱠᱤᱪᱷᱩ ᱜᱟᱱ ᱞᱮ ᱵᱷᱟᱡᱟ ᱠᱟᱛᱮ ᱞᱮ ᱫᱚᱦᱚ ᱟᱠᱟᱫ ᱠᱚᱣᱟ᱾ ᱱᱩᱠᱩ ᱫᱚ ᱩᱛᱩ ᱠᱚ ᱞᱟᱹᱜᱤᱫ ᱞᱮ᱾ ᱟᱨᱚᱧ ᱩᱫᱩᱜ ᱟᱯᱮ ᱠᱟᱱᱟ, ᱞᱟᱛᱟᱨ ᱨᱮ ᱟᱨᱚ ᱢᱮᱱᱟᱜ ᱠᱚ ᱛᱟᱞᱮᱭᱟ᱾ ᱱᱩᱠᱩ ᱱᱤᱭᱟᱹ ᱨᱮᱜᱮ ᱞᱮ ᱦᱩᱭᱩᱜᱼᱟ᱾ ᱦᱟᱹᱠᱩ᱾ ᱟᱨ ᱜᱚᱜᱚ ᱛᱟᱠᱚ ᱱᱚᱛᱮ ᱨᱮ ᱨᱟᱹᱥᱩᱱ ᱠᱚ ᱥᱟᱞᱟᱭᱮᱫᱟ᱾ ᱧᱮᱞ ᱢᱮ᱾ ᱵᱚᱞᱮ ᱨᱟᱹᱥᱩᱱ ᱥᱟᱞᱟ ᱫᱚ ᱪᱮᱫ ᱞᱮᱠᱟᱢ ᱵᱩᱡᱽ ᱫᱟ? ᱟᱹᱰᱤ ᱢᱚᱡᱽ᱾ ᱟᱹᱰᱤ ᱢᱚᱡᱽ ᱜᱮ᱾ ᱯᱮᱸᱭᱟᱡᱽ ᱜᱮᱫ, ᱯᱮᱸᱭᱟᱡᱽ ᱪᱟᱨ ᱜᱮᱫ ᱢᱮ ᱢᱟ᱾ 20 ᱥᱟᱞ ᱨᱮᱱᱟᱜ ᱮᱠᱥᱯᱤᱨᱤᱭᱮᱱᱥ ᱩᱫᱩᱜ ᱛᱟᱢ᱾ ᱪᱮᱫ ᱯᱮᱸᱭᱟᱡᱽ? ᱯᱮᱸᱭᱟᱡᱽ ᱤᱧ ᱪᱟᱞᱟᱜᱼᱟ᱾ ᱪᱮᱫ ᱯᱮᱸᱭᱟᱡᱽ ᱠᱟᱱᱟ? ᱪᱷᱟᱹᱪᱤ ᱯᱮᱸᱭᱟᱡᱽ ᱠᱟᱱᱟ ᱥᱮ ᱫᱮᱥᱤ ᱯᱮᱸᱭᱟᱡᱽ ᱠᱟᱱᱟ ᱥᱮ ᱵᱤᱞᱟᱹᱛᱤ ᱯᱮᱸᱭᱟᱡᱽ? ᱪᱷᱟᱹᱪᱤ ᱯᱮᱸᱭᱟᱡᱽ ᱠᱟᱱᱟ᱾ ᱦᱮᱸ᱾ ᱡᱚᱢ ᱞᱟᱜᱟᱭᱟ? ᱫᱮᱱ ᱜᱮᱫ ᱡᱚᱢ ᱞᱟᱜᱟᱭ ᱢᱮ᱾ ᱦᱮᱸ, ᱪᱮᱫ ᱞᱮᱠᱟ ᱡᱷᱟᱞ ᱠᱟᱱᱟ ᱥᱮ ᱵᱟᱝ? ᱦᱮᱸ ᱥᱮ ᱵᱟᱝ? ᱡᱚᱢ ᱞᱟᱜᱟᱭ᱾ ᱫᱮᱱ, ᱫᱮᱱ, ᱮᱢᱟᱭ ᱢᱮ, ᱡᱚᱢ ᱞᱟᱜᱟᱭ ᱢᱮ᱾ ᱪᱮᱫ ᱞᱮᱠᱟ ᱡᱷᱟᱞ ᱠᱟᱱᱟ ᱥᱮ ᱵᱟᱝ ᱡᱷᱟᱞ ᱠᱟᱱᱟ? ᱥᱮ ᱦᱮᱲᱮᱢ ᱠᱟᱱᱟ? ᱩᱱᱟᱹᱜ ᱡᱷᱟᱞ ᱫᱚ ᱵᱟᱹᱱᱩᱜ ᱛᱟᱢᱟ᱾ ए, उठा ले रे देवा, उठा ले रे बा। ᱫᱟᱜ ᱞᱮ ᱪᱚᱸᱫᱟ ᱟᱠᱟᱫᱟ᱾ ᱩᱞ ᱦᱚᱸᱞᱮ ᱫᱚᱦᱚ ᱟᱠᱟᱫᱟ ᱡᱚᱢ ᱞᱟᱹᱜᱤᱫ᱾ ᱩᱞ ᱠᱚ ᱜᱮᱫ ᱵᱟᱲᱟ ᱟᱠᱟᱫᱟ ᱠᱚ ᱵᱟᱹᱦᱩ ᱛᱟᱠᱚ ᱡᱚᱢ ᱞᱟᱹᱜᱤᱫ ᱞᱮ ᱫᱚᱦᱚᱭ᱾ ᱵᱟᱝ ᱫᱚ ᱞᱟᱹᱭ ᱢᱮ, ᱚᱠᱚᱭ ᱟᱹᱜᱩᱭ ᱠᱟᱫᱟ? ᱞᱚᱞᱚ ᱡᱟᱢᱟᱭ᱾ ᱞᱚᱞᱚ ᱡᱟᱢᱟᱭ ᱜᱮ ᱟᱹᱜᱩ ᱠᱟᱜ ᱛᱟᱞᱮᱭᱟ, ᱟᱹᱜᱩ ᱫᱚ᱾ ᱠᱟᱱᱴᱷᱟᱲ ᱦᱚᱸ ᱟᱹᱜᱩ ᱠᱟᱜ ᱞᱮᱭᱟ, ᱢᱟᱱᱮ ᱚᱱᱟ ᱦᱚᱸ ᱤᱧ ᱩᱫᱩᱜ ᱫᱟᱲᱮᱭᱟᱯᱮ ᱜᱮᱭᱟ ᱢᱮᱱᱠᱷᱟᱱ᱾ ᱦᱮᱸ᱾ ᱠᱷᱩᱞᱟᱹᱣ ᱛᱤᱱᱟᱹᱜ ᱞᱮ ᱫᱷᱚᱨᱟᱣ ᱠᱟᱫᱟ? ᱮᱠ, ᱫᱩᱭ, ᱳᱭ, ᱯᱩᱱᱭᱟ᱾ ᱮᱠ, ᱫᱩᱭ, ᱛᱤᱱ, ᱪᱟᱨ, ᱪᱟᱨᱴᱤ ᱪᱩᱞᱦᱟᱹ ᱞᱮ ᱫᱷᱚᱨᱟᱣ ᱠᱟᱫᱟ, ᱪᱟᱨᱴᱤ ᱪᱩᱞᱦᱟᱹ ᱫᱷᱚᱨᱟᱣ ᱠᱟᱫᱟ, ᱪᱮᱫ ᱵᱟᱝ ᱦᱩᱭᱩᱜ ᱠᱟᱱ ᱛᱟᱞᱮᱭᱟ᱾ ᱟᱨ ᱱᱤᱭᱟᱹ ᱫᱷᱟᱣ ᱞᱮ ᱫᱷᱚᱨᱟᱣ ᱠᱟᱫᱟ ᱫᱟᱹᱞ ᱜᱷᱟᱱᱴᱟ ᱠᱚ ᱤᱭᱟᱹ ᱠᱚ᱾ ᱟᱨ ᱫᱟᱹᱞ ᱟᱹᱰᱤ ᱪᱮᱦᱨᱟ ᱪᱮᱦᱨᱟ ᱟᱹᱰᱤ ᱵᱟᱛᱟᱨ ᱦᱩᱭ ᱠᱟᱱ ᱛᱟᱞᱮᱭᱟ᱾ ᱤᱥᱤᱱ ᱦᱟᱸᱜ ᱱᱤᱱᱟᱹᱜ ᱜᱮ ᱫᱟᱠᱟ ᱫᱚ ᱱᱤᱛᱚᱜ ᱞᱮ ᱤᱥᱤᱱ ᱦᱟᱛᱟᱲ ᱠᱟᱫᱟ᱾ ᱵᱟᱞᱮ ᱠᱩᱞᱟᱹᱜ ᱠᱷᱟᱱ ᱟᱨᱚ ᱞᱮ, ᱟᱨ ᱵᱟᱹᱣᱱᱟ, ᱦᱮᱸ᱾ ᱟᱞᱩ ᱵᱷᱟᱡᱟ ᱡᱚᱢ ᱞᱟᱜᱟᱣ ᱛᱟᱢ ᱜᱮ ᱛᱷᱚᱲᱟ, ᱠᱟᱹᱴᱤᱡ ᱪᱮᱠᱟ ᱥᱤᱵᱤᱞ ᱠᱟᱱ ᱛᱟᱢᱟ᱾ ᱡᱟᱭᱜᱟᱧ ᱟᱹᱜᱩ᱾ ᱱᱚᱜᱼᱚᱭ ᱟᱞᱩ ᱵᱷᱟᱡᱟᱧ ᱮᱢᱟᱭ ᱠᱟᱱᱟ ᱡᱚᱢ ᱧᱮᱞ ᱞᱟᱹᱜᱤᱫ, ᱡᱚᱢ ᱧᱮᱞᱟᱭ ᱪᱮᱫ ᱞᱮᱠᱟ ᱥᱤᱵᱤᱞ ᱠᱟᱱᱟ ᱥᱮ ᱵᱟᱝ᱾ ᱥᱤᱵᱤᱞ ᱫᱚ ᱥᱤᱵᱤᱞ ᱠᱟᱱ ᱛᱟᱢ ᱜᱮᱭᱟ, ᱦᱮᱸ᱾ ᱠᱤᱱᱛᱩ ᱫᱚᱢᱮᱢ ᱠᱷᱟᱨᱟᱣ ᱠᱟᱫᱟ᱾ ᱵᱩᱞᱩᱝ ᱵᱟᱝ ᱵᱮᱱ ᱞᱟᱜᱟᱣ ᱠᱟᱫᱟ᱾ ᱠᱷᱟᱨᱟ ᱡᱳᱨ ᱛᱮᱜᱮ ᱮᱠᱫᱚᱢ ᱫᱚᱢᱮ ᱟᱹᱰᱤ ᱞᱟᱣᱩᱰ ᱜᱮ ᱟᱹᱭᱠᱟᱹᱜ ᱠᱟᱱ ᱛᱟᱢᱟ, ᱵᱟᱝᱠᱷᱟᱱ ᱫᱚ ᱤᱥᱤᱱ ᱫᱚ ᱵᱷᱟᱜᱮ ᱜᱮᱢ ᱤᱥᱤᱱ ᱫᱟᱲᱮᱭᱟᱜ ᱠᱟᱱᱟ᱾ ᱟᱪᱪᱷᱟ, ᱟᱯᱮ ᱚᱸᱰᱮ ᱠᱷᱩᱞᱟᱹᱜ ᱟᱫᱟ ᱨᱟᱹᱥᱩᱱ ᱧᱮᱞ ᱢᱮ, ᱜᱚᱴᱟ ᱜᱚᱴᱟ ᱠᱚ ᱯᱤᱥᱟᱹᱣ ᱠᱟᱜ ᱛᱟᱞᱮᱭᱟ, ᱱᱚᱜᱼᱚ ᱱᱚᱝᱠᱟ ᱜᱮ ᱡᱚᱢ ᱦᱩᱭᱩᱜ ᱛᱟᱞᱮᱭᱟ ᱛᱮᱦᱮᱧ ᱫᱚ᱾ ᱱᱤᱭᱟᱹ ᱫᱚ ᱦᱟᱹᱠᱩ ᱩᱛᱩ ᱨᱮᱞᱮ ᱞᱟᱜᱟᱣ ᱞᱟᱹᱜᱤᱫ, ᱚᱱᱟᱛᱮ ᱱᱤᱭᱟᱹ ᱫᱚ ᱜᱚᱴᱟ ᱜᱚᱴᱟ ᱡᱟᱛᱮ ᱛᱚᱜᱚᱡ ᱮ ᱧᱟᱢ ᱢᱟᱞᱮ, ᱥᱟᱠᱟᱢ ᱥᱟᱠᱟᱢ᱾ ᱮᱸᱰᱮᱠᱷᱟᱱ ᱚᱱᱠᱟ ᱴᱮᱥᱴ ᱵᱟᱝ ᱟᱹᱭᱠᱟᱹᱜ ᱥᱮ ᱛᱚᱜᱚᱡ ᱨᱮ ᱵᱟᱢ ᱧᱟᱢ ᱠᱷᱟᱡ᱾ ᱱᱟᱣᱟ ᱵᱟᱹᱦᱩ ᱪᱮᱫ ᱪᱮᱫ ᱠᱚ ᱮᱢ ᱠᱟᱫᱮᱭᱟ, ᱩᱫᱩᱜ ᱤᱧ ᱦᱤᱲᱤᱧ ᱠᱟᱜ ᱯᱮᱭᱟ, ᱚᱱᱟᱜᱮ ᱫᱮᱞᱟᱧ ᱩᱫᱩᱜ ᱟᱯᱮᱭᱟ ᱱᱤᱛᱚᱜ᱾ ᱚᱱᱮ ᱱᱟᱣᱟ ᱵᱟᱹᱦᱩᱣᱟᱜ ᱯᱟᱞᱚᱝ ᱟᱨ ᱵᱤᱸᱫᱤ ᱢᱮᱱᱟᱜ ᱠᱟᱜ ᱛᱟᱭᱟ ᱥᱩᱫᱷᱩ ᱫᱚᱦᱚ ᱱᱚᱰᱮ᱾ ᱟᱨ ᱚᱲᱟᱜ ᱵᱷᱤᱛᱤᱨ ᱥᱮᱫ ᱦᱚᱸ ᱢᱮᱱᱟᱜ ᱠᱟᱫᱟ, ᱪᱚᱧ ᱩᱫᱩᱜ ᱟᱯᱮᱭᱟ ᱚᱲᱟᱜ ᱵᱷᱤᱛᱤᱨ ᱨᱮᱱᱟᱜ ᱦᱚᱸ᱾ ᱦᱮᱸ, ᱞᱟᱹᱭ ᱢᱮ᱾ ᱯᱷᱨᱤᱡᱽ ᱠᱚ ᱮᱢ ᱠᱟᱫᱮᱭᱟ, ᱧᱮᱞ ᱫᱟᱲᱮᱭᱟᱜ ᱠᱟᱱᱟ ᱯᱮ, ᱯᱷᱨᱤᱡᱽ ᱨᱮᱱᱟᱜ ᱠᱣᱟᱞᱤᱴᱤ ᱦᱚᱸ ᱟᱹᱰᱤ ᱵᱷᱟᱜᱮ ᱜᱮᱭᱟ᱾ ᱱᱤᱭᱟᱹ ᱥᱟᱞᱟᱜ ᱢᱤᱫᱴᱮᱱ ᱞᱟᱢᱤᱱᱮᱴᱟᱨ ᱠᱚᱦᱚᱸ ᱠᱚ ᱮᱢ ᱠᱟᱫᱟ, ᱧᱮᱞ ᱫᱟᱲᱮᱭᱟᱜ ᱠᱟᱱᱟ ᱯᱮ᱾ ᱟᱨ ᱪᱮᱫ ᱠᱚ ᱮᱢ ᱠᱟᱫᱮᱭᱟ? ᱛᱷᱟᱹᱨᱤ ᱵᱟᱹᱴᱤ ᱫᱚᱦᱚ ᱠᱚ ᱮᱢ ᱠᱟᱫᱮᱭᱟ᱾ ᱦᱮᱸ, ᱚᱸᱰᱮ ᱫᱩᱲᱩᱵᱼᱟ᱾ ᱟᱨ ᱥᱳᱯᱷᱟ ᱠᱚ ᱮᱢ ᱠᱟᱫᱮᱭᱟ ᱫᱩᱲᱩᱵ ᱞᱟᱹᱜᱤᱫ, ᱚᱱᱠᱟ ᱠᱟᱛᱮ ᱥᱳᱯᱷᱟ ᱠᱚ ᱮᱢ ᱠᱟᱛᱮ᱾ ᱟᱨᱚ ᱢᱤᱫᱴᱮᱱ ᱟᱞᱢᱟᱨᱤ ᱢᱮᱱᱟᱜ ᱠᱟᱫ ᱛᱟᱭᱟ ᱵᱟᱹᱦᱩᱣᱟᱜ, ᱫᱮᱞᱟᱧ ᱩᱫᱩᱜ ᱟᱯᱮᱭᱟ᱾ ᱵᱟᱹᱦᱩ ᱧᱮᱞ ᱫᱟᱲᱮᱭᱟᱜ ᱠᱟᱱ ᱯᱮ, ᱟᱞᱢᱟᱨᱤ ᱠᱚ ᱮᱢ ᱠᱟᱫᱮᱭᱟ᱾ ᱫᱟᱜ ᱛᱮ ᱵᱟᱹᱧ ᱫᱷᱟᱣ ᱫᱟ᱾ ᱵᱟᱹᱦᱩ ᱱᱟ? ᱵᱟᱹᱦᱩ? ᱱᱚᱰᱮ ᱫᱚ ᱟᱢ ᱜᱚᱲᱚ ᱞᱟᱹᱜᱤᱫ ᱠᱚ ᱮᱢ ᱠᱟᱜ ᱢᱮᱭᱟ ᱥᱮ ᱪᱮᱫ ᱞᱟᱹᱜᱤᱫ? ᱵᱟᱭ, ᱵᱮᱥᱤᱧ ᱵᱟᱭ ᱞᱟᱜᱟᱣᱟᱱ ᱜᱮ᱾ ᱪᱮᱫ ᱞᱮᱠᱟᱢ ᱵᱩᱡᱽ ᱫᱟ ᱵᱟᱹᱵᱩ ᱟᱞᱮ ᱟᱹᱛᱩ ᱦᱮᱡ ᱠᱟᱛᱮ? ᱵᱷᱟᱜᱮᱢ ᱵᱩᱡᱽ ᱫᱟ ᱥᱮ ᱵᱟᱝ? ᱦᱮᱸ? ᱴᱷᱤᱠ ᱜᱮᱭᱟ᱾ ᱴᱷᱤᱠ ᱜᱮᱭᱟ, ᱡᱳᱨ ᱡᱳᱨ ᱛᱮ ᱞᱟᱹᱭ ᱢᱮ᱾ ᱵᱷᱚᱞᱤᱭᱩᱢ ᱵᱟᱝ ᱨᱟᱠᱟᱵ ᱠᱟᱱᱟ᱾ ᱵᱷᱚᱞᱤᱭᱩᱢ ᱵᱟᱝ ᱨᱟᱠᱟᱵ ᱠᱟᱱᱟ᱾ ᱚᱱᱟ ᱥᱟᱞᱟᱜ ᱱᱤᱭᱟᱹ ᱢᱮᱥᱟᱞ ᱠᱟᱛᱮ ᱪᱮᱠᱟ ᱥᱤᱵᱤᱞ ᱛᱮ ᱞᱟᱹᱭ ᱟᱠᱚ ᱢᱮ ᱛᱷᱚᱲᱟ ᱧᱚᱜ᱾ ᱮᱠᱴᱩ ᱵᱷᱟᱜᱮ ᱜᱮ ᱥᱤᱵᱤᱞ᱾ ᱱᱤᱭᱟᱹ ᱫᱚ ᱤᱧ ᱜᱤᱧ ᱵᱮᱱᱟᱣ ᱠᱟᱫᱟ ᱥᱮᱛᱟᱜ ᱵᱮᱨ ᱥᱮ ᱡᱚᱞᱫᱤᱧ ᱵᱮᱨᱮᱫ ᱠᱟᱱ ᱛᱟᱦᱮᱱᱟ ᱠᱟᱹᱴᱤᱡ ᱪᱟᱞᱟᱝ᱾ ᱟᱫᱚ ᱵᱟᱵᱟᱭ ᱢᱮᱛᱟᱹᱧ ᱠᱟᱱᱟ, ᱫᱚᱨᱥᱚᱠ ᱞᱟᱭᱤᱵᱷ ᱵᱚᱱ ᱧᱮᱞ ᱮᱫᱟ, ᱛᱤᱱᱟᱹᱜ ᱮᱲᱮ ᱠᱟᱛᱷᱟᱭ ᱞᱟᱹᱭ ᱮᱫᱟ᱾ ᱵᱞᱚᱜᱟᱨ ᱠᱟᱱᱟ, ᱵᱞᱚᱜᱟᱨ, ᱵᱞᱚᱜᱟᱨ ᱮ ᱦᱤᱡᱩᱜ ᱯᱮᱭᱟ᱾ ᱨᱟᱥᱛᱟ ᱟᱲᱟᱜ ᱯᱮ ᱛᱷᱚᱲᱟ ᱧᱚᱜ, ᱵᱞᱚᱜᱟᱨ ᱵᱚᱱ ᱧᱮᱞᱮᱭᱟ, ᱟᱥᱚᱞ ᱵᱞᱚᱜᱟᱨ᱾ ᱨᱤᱭᱮᱞ ᱵᱞᱚᱜᱟᱨ ᱯᱮ ᱧᱮᱞ ᱫᱟᱲᱮᱭᱟᱭ ᱠᱟᱱᱟ ᱱᱚᱜᱼᱚ ᱱᱚᱸᱰᱮ᱾ ᱡᱟᱹᱯᱤᱫ ᱠᱟᱫᱟᱭ᱾ ᱤᱧ ᱯᱮ ᱯᱩᱱ ᱫᱤᱱ ᱠᱷᱚᱱᱤᱧ ᱵᱮᱸᱜᱮᱫ ᱠᱟᱫᱟ, ᱛᱟᱣ ᱤᱧ ᱵᱟᱹᱧ ᱡᱟᱹᱯᱤᱫ ᱠᱟᱫᱟ᱾ ᱨᱤᱭᱮᱞ ᱵᱞᱚᱜᱟᱨ ᱟᱜ ᱱᱚᱜᱼᱚ ᱱᱚᱸᱰᱮ ᱪᱚᱴ ᱥᱮᱫ ᱠᱟᱴᱟ ᱠᱟᱛᱮ ᱡᱟᱹᱯᱤᱫ ᱠᱟᱫᱟᱭ, ᱧᱮᱞ ᱫᱟᱲᱮᱭᱟᱭ ᱠᱟᱱ ᱜᱮᱭᱟ ᱯᱮ᱾ ᱫᱤᱱᱟ, ᱫᱤ, ᱟᱢ ᱥᱟᱵᱥᱠᱨᱟᱭᱵᱟᱨ ᱡᱟᱦᱟᱱᱟᱜ ᱢᱮᱛᱟ ᱠᱚ ᱛᱚ᱾ गजब बेइज्जती है। ᱡᱟᱦᱟᱸ ᱥᱟᱵᱥᱠᱨᱟᱭᱵᱟᱨ ᱡᱟᱦᱟᱱᱟᱜ ᱢᱮᱛᱟ ᱠᱚ ᱛᱚ᱾ ᱤᱧ ᱫᱤᱫᱤ ᱫᱚᱢᱮ ᱮᱱᱮᱡ ᱠᱟᱫᱟ ᱧᱤᱫᱟᱹ, ᱦᱚᱞᱟᱱᱚᱜ ᱦᱚᱸ ᱵᱚᱠᱥ ᱞᱮ ᱪᱟᱹᱞᱩ ᱟᱠᱟᱫ ᱛᱟᱦᱮᱱᱟ ᱵᱟᱝ, 2ᱴᱟ 3ᱴᱟ ᱦᱟᱹᱵᱤᱡ, ᱟᱫᱚ ᱮᱱᱮᱡ ᱠᱟᱱᱟ, ᱡᱟᱸᱜᱟ ᱠᱚ ᱦᱟᱹᱥᱩᱭ ᱠᱟᱱᱟ ᱞᱟᱹᱭ ᱫᱟᱭ, ᱚᱱᱟᱛᱮ ᱜᱤᱛᱤᱡ ᱠᱟᱱᱟᱭ᱾ ᱵᱟᱹᱧ ᱫᱟᱲᱮᱭᱟᱜ ᱟᱢ ᱥᱟᱞᱟᱜ ᱫᱚ᱾ ᱵᱟᱹᱧ ᱫᱟᱲᱮᱭᱟᱜ, ᱟᱲᱟᱜ ᱠᱟᱹᱧ ᱢᱮ, ᱟᱲᱟᱜ ᱠᱟᱹᱧ ᱢᱮ, ᱟᱲᱟᱜ ᱠᱟᱹᱧ ᱢᱮ᱾ ᱛᱮᱱᱟ ᱟᱨᱚᱢ ᱞᱟᱜᱟᱜᱼᱟ᱾ ᱛᱮᱱᱟ ᱟᱨᱚᱢ ᱞᱟᱜᱟᱜᱼᱟ᱾ साले का खोपड़ी तोड़, खोपड़ी तोड़ साले का, मेरा खोपड़ी तोड़, अरे। প্লিজ আমাকে ক্ষমা করে দাও, প্লিজ। প্লিজ আমাকে ক্ষমা করে দাও। ᱛᱮᱦᱮᱧ ᱱᱤᱭᱟᱹ 4 ᱫᱤᱱ ᱵᱮᱸᱜᱮᱫ ᱦᱩᱭᱩᱜ ᱠᱟᱱ ᱛᱤᱧᱟᱹ ᱠᱚᱱᱴᱤᱱᱤᱭᱩ, ᱢᱤᱫ ᱫᱤᱱ ᱦᱚᱸ ᱨᱮᱥᱴ ᱵᱟᱹᱧ ᱦᱟᱛᱟᱣ ᱠᱟᱫᱟ᱾ ᱟᱪᱪᱷᱟ᱾ ᱠᱚᱱᱯᱷᱤᱰᱮᱱᱥ ᱞᱮᱵᱮᱞ ᱯᱩᱨᱟᱹ ᱞᱳ ᱠᱟᱱ ᱛᱤᱧᱟᱹ᱾ ᱥᱟᱹᱨᱤ ᱠᱟᱛᱷᱟ ᱜᱮ ᱵᱟᱝ᱾ ᱢᱤᱪᱷᱟᱹ ᱠᱟᱛᱷᱟᱭ ᱞᱟᱹᱭ ᱫᱟᱭ ᱥᱮ? ᱢᱤᱪᱷᱟᱹ ᱠᱟᱛᱷᱟ ᱞᱟᱹᱭ ᱫᱟᱭ, ᱢᱤᱪᱷᱟᱹ ᱠᱟᱛᱷᱟ, ᱢᱤᱪᱷᱟᱹ ᱠᱟᱛᱷᱟ, ᱢᱤᱪᱷᱟᱹ ᱠᱟᱛᱷᱟ ᱞᱟᱹᱭ ᱫᱟᱭ᱾ ᱠᱟᱹᱢᱤ ᱦᱚᱲ ᱫᱚ ᱵᱟᱭ ᱞᱟᱜᱟᱣ ᱦᱮᱡ ᱟᱠᱟᱱᱟ᱾ ᱧᱮᱞ ᱫᱟᱲᱮᱭᱟᱜ ᱠᱟᱱᱟ ᱯᱮ ᱱᱤ, ᱛᱤᱱᱟᱹᱜ ᱵᱩᱠᱲᱩ ᱠᱟᱱᱟ᱾ ᱵᱩᱠᱲᱩ ᱢᱟ᱾ ᱮ ᱫᱟᱫᱟ, ᱮ ᱵᱟᱵᱟ, ᱫᱟᱫᱟ, ᱫᱟᱫᱟ᱾ ᱱᱤᱭᱟᱹ ᱪᱷᱟᱫᱽ ᱨᱮ, ᱜᱚᱴᱟ ᱪᱷᱟᱫᱽ ᱞᱮ ᱯᱮᱱᱰᱮᱞ ᱞᱮᱫᱟ᱾ ᱱᱚᱰᱮ ᱯᱮᱲᱟ ᱦᱚᱲ ᱠᱚ ᱱᱚᱰᱮ ᱜᱮᱞᱮ ᱜᱤᱛᱤᱡ ᱟᱠᱟᱫ ᱠᱚ ᱛᱟᱦᱮᱱᱟ᱾ ᱵᱟᱯᱞᱟ ᱨᱮ ᱵᱟᱝᱠᱷᱟᱡ ᱵᱩᱡᱽ ᱫᱟᱲᱮᱭᱟᱜ ᱠᱟᱱᱟ ᱡᱮ ᱫᱟᱜ ᱫᱤᱱ ᱨᱮᱱᱟᱜ ᱵᱮᱯᱟᱨ, ᱚᱲᱟᱜ ᱠᱚᱨᱮ ᱦᱚᱸ ᱠᱮᱪᱮᱨ ᱠᱮᱪᱮᱨ ᱜᱮ ᱟᱹᱭᱠᱟᱹᱜᱼᱟ᱾ ᱟᱫᱚ ᱪᱷᱟᱫᱽ ᱨᱮᱜᱮ ᱞᱮ ᱜᱤᱛᱤᱡ ᱟᱠᱟᱫ ᱠᱚ ᱛᱟᱦᱮᱱᱟ ᱯᱮᱲᱟ ᱦᱚᱲ ᱡᱟᱦᱟᱸ ᱠᱚ ᱦᱮᱡ ᱠᱟᱱ ᱛᱟᱦᱮᱱᱟ᱾ ᱨᱮᱜᱮ ᱞᱮ ᱵᱮᱱᱟᱣ ᱟᱠᱟᱫ ᱛᱟᱦᱮᱱᱟ, ᱯᱷᱮᱱ ᱠᱚ ᱞᱮ ᱞᱟᱜᱟᱣ ᱟᱠᱟᱫ ᱛᱟᱦᱮᱱᱟ ᱡᱟᱛᱮ ᱜᱚᱨᱚᱢ ᱨᱮ ᱚᱥᱩᱵᱤᱫᱷᱟ ᱵᱟᱝ ᱦᱩᱭᱩᱜ ᱛᱟᱠᱚ ᱢᱟ᱾ ᱱᱤᱭᱟᱹ ᱫᱟᱨᱮ ᱢᱮᱱᱟᱜ ᱛᱮ ᱵᱷᱟᱜᱮ ᱵᱩᱡᱩᱜ ᱛᱟᱞᱮ ᱛᱮ, ᱜᱚᱨᱚᱢ ᱫᱤᱱ ᱦᱚᱸ ᱱᱚᱰᱮ ᱪᱷᱟᱣ ᱧᱟᱢᱟᱭ, ᱩᱱᱟᱹᱜ ᱚᱲᱟᱜ ᱠᱚ ᱵᱟᱝ ᱞᱚᱞᱚ ᱛᱟᱞᱮ ᱛᱮ, ᱮᱥᱤ ᱚᱲᱟᱜ ᱞᱮᱠᱟ ᱵᱩᱡᱩᱜᱼᱟ᱾ ᱟᱨ ᱱᱚᱜᱼᱚᱭ ᱡᱟᱦᱟᱸᱴᱟᱜ ᱯᱮᱱᱰᱮᱞ ᱯᱮ ᱧᱮᱞ ᱧᱟᱢ ᱠᱮᱫᱟ, ᱚᱱᱟᱴᱟᱜ ᱚᱲᱟᱜ ᱜᱮ ᱵᱚᱞᱚ ᱞᱮᱱᱟᱞᱮ᱾ ᱧᱮᱞ ᱠᱮᱫᱟ ᱯᱮ, ᱥᱟᱢᱟᱱ ᱠᱚᱧ ᱩᱫᱩᱜ ᱟᱯᱮᱭᱟ ᱫᱚᱢᱮ ᱠᱤᱪᱷᱩ᱾ रांधोनी भाई साहब, स्माइल दो थोड़ा सा। ᱜᱚᱜᱚ ᱚᱱᱟ ᱦᱚᱞᱟᱱᱚᱜ ᱫᱷᱤᱨᱤ ᱧᱩᱨ ᱞᱮᱫᱮ ᱛᱟᱦᱮᱱᱟ ᱛᱚ ᱛᱤᱨᱮ, ᱟᱫᱚ ᱚᱱᱟᱜᱮ ᱦᱤᱥᱠᱤᱨᱟᱭ ᱠᱟᱱᱟ, ᱦᱟᱹᱥᱩᱭᱮ ᱠᱟᱱᱟ᱾ मैं तो तेरे को हरामी समझता था, तू तो राम निकला रे, देव मानुस निकला रे। ᱡᱚᱛᱚ ᱜᱤᱧ ᱠᱟᱹᱢᱤᱭᱟ ᱚᱲᱟᱜ᱾ ᱵᱟᱹᱴᱤ ᱦᱚᱸᱧ ᱜᱟᱥᱟᱣᱟ, ᱚᱲᱟᱜ ᱦᱚᱸᱧ ᱢᱩᱪᱷᱟᱹᱣ ᱵᱟᱲᱟᱭ ᱛᱟᱦᱮᱱ ᱜᱮᱭᱟ᱾ ᱜᱚᱜᱚ ᱡᱚᱠᱷᱚᱱ ᱫᱚᱢᱮ ᱨᱩᱣᱟᱹᱜᱼᱟ, ᱡᱚᱠᱷᱚᱱ ᱤᱧ ᱜᱮ ᱠᱟᱹᱢᱤ ᱵᱟᱲᱟᱭ ᱠᱚᱫᱚ ᱦᱩᱭᱩᱜ ᱛᱤᱧ ᱛᱟᱦᱮᱱ ᱜᱮᱭᱟ᱾ ᱱᱮᱠᱥᱴ ᱵᱷᱤᱰᱤᱭᱳ ᱨᱮᱧ ᱩᱫᱩᱜ ᱯᱮᱭᱟ ᱛᱷᱟᱹᱨᱤ ᱵᱟᱹᱴᱤ ᱜᱟᱥᱟᱣ᱾ ᱤᱱᱟᱹᱜ ᱫᱤᱱ ᱵᱟᱹᱦᱩ ᱵᱟᱹᱧ ᱟᱹᱜᱩ ᱦᱟᱛᱟᱲᱮᱭᱟ, ᱩᱱᱟᱹᱜ ᱫᱤᱱ ᱫᱚ ᱱᱚᱝᱠᱟ ᱠᱟᱹᱢᱤ ᱜᱮ ᱦᱩᱭᱩᱜ ᱛᱤᱧᱟ᱾ ᱵᱟᱹᱦᱩᱧ ᱟᱹᱜᱩ ᱞᱮᱠᱷᱟᱱ ᱟᱫᱚ ᱚᱱᱠᱟ ᱠᱟᱹᱢᱤ ᱫᱚ ᱵᱟᱝ ᱦᱩᱭᱩᱜ ᱛᱤᱧᱟ᱾ ᱤᱥᱠᱤᱨ ᱵᱟᱲᱟ ᱠᱟᱭᱟ ᱵᱟᱹᱦᱩ ᱜᱮ᱾ साला ये दुख काहे खत्म नहीं होता बे? ᱛᱚ ᱤᱧ ᱱᱤᱛᱚᱜ ᱵᱚᱞ ᱠᱷᱮᱞ ᱨᱮᱱᱟᱜ ᱥᱮᱴᱟᱯ ᱤᱧ ᱩᱫᱩᱜ ᱯᱮᱭᱟ, ᱪᱮᱫ ᱪᱮᱫ ᱢᱮᱱᱟᱜ ᱟᱠᱟᱫ ᱛᱤᱧᱟ ᱵᱚᱞ ᱠᱷᱮᱞ ᱞᱟᱹᱜᱤᱫ, ᱫᱮᱞᱟᱧ ᱩᱫᱩᱜ ᱯᱮ ᱠᱟᱱᱟ᱾ ᱱᱤᱭᱟᱹ ᱡᱩᱛᱟᱹ 5,500 ᱴᱟᱠᱟ ᱛᱤᱧ ᱦᱟᱛᱟᱣ ᱟᱠᱟᱫᱟ᱾ ᱳ ᱢᱟ ᱜᱳ ᱴᱩᱨᱩᱞᱟ! ᱡᱩᱛᱟᱹ ᱨᱮᱱᱟᱜ ᱠᱳᱣᱟᱞᱤᱴᱤ ᱯᱮ ᱧᱮᱞ ᱫᱟᱲᱮᱭᱟᱜ ᱠᱟᱱᱟ, ᱛᱤᱱᱟᱹᱜ ᱦᱮᱵᱤ ᱜᱮᱭᱟ᱾ ᱨᱚᱵᱚᱴ ᱯᱨᱮᱠᱴᱤᱥᱟ, ᱦᱮᱢ ᱥᱴᱨᱤᱝ ᱠᱚ ᱵᱟᱝ ᱴᱟᱱᱚᱜᱼᱟ᱾ ᱪᱤᱞ ᱠᱩᱴᱤ ᱛᱤ ᱠᱚᱨᱮ ᱠᱚ ᱞᱟᱜᱟᱣᱟ, ᱡᱚᱥᱚᱜ ᱩᱱ ᱡᱚᱠᱷᱚᱱ᱾ ᱟᱨ ᱱᱤᱭᱟᱹ ᱠᱚᱫᱚ ᱢᱮᱰᱮᱞ ᱥᱠᱩᱞ ᱨᱮᱧ ᱧᱟᱢ ᱟᱠᱟᱫ ᱛᱟᱦᱮᱱᱟ ᱡᱚᱠᱷᱚᱱ᱾ ᱟᱪᱪᱷᱟ, ᱟᱫᱚ ᱵᱳᱭ ᱠᱚ ᱛᱟᱢ ᱫᱚ ᱩᱠᱩᱨ ᱭᱟ? ᱵᱳᱭ ᱦᱚᱸ ᱢᱮᱱᱟᱜ ᱛᱤᱧᱟᱹ᱾ ᱛᱚ ᱵᱳᱭ ᱠᱚᱫᱚ ᱵᱟᱹᱧ ᱧᱟᱢᱮᱫ ᱛᱟᱢ ᱫᱚ? ᱵᱳᱭ ᱠᱚᱫᱚ ᱠᱷᱩᱵ ᱠᱚᱢ, ᱠᱷᱩᱵ ᱤᱧ ᱤᱭᱩᱡᱟ᱾ ᱠᱷᱩᱵ ᱠᱚᱢ ᱤᱧ ᱤᱭᱩᱡᱟ᱾ ᱵᱳᱭ ᱵᱮᱥᱤᱧ ᱤᱭᱩᱡᱟ ᱤᱧ ᱫᱚ᱾ ᱵᱳᱭ ᱫᱚ ᱠᱷᱩᱵ ᱠᱚᱢᱡᱩᱨᱤ ᱧᱚᱜ ᱜᱮᱛᱤᱧᱟ᱾ ᱮᱱᱠᱷᱟᱡ ᱤᱧ ᱩᱫᱩᱜ ᱟᱯᱮ ᱜᱮᱭᱟ᱾ ᱵᱳᱭ ᱠᱚ ᱢᱮᱱᱟᱜ ᱫᱚ ᱢᱮᱱᱟᱜ ᱛᱤᱧ ᱜᱮᱭᱟ, ᱵᱳᱭ ᱠᱚᱦᱚᱸᱧ ᱩᱫᱩᱜ ᱟᱯᱮ ᱫᱮᱞᱟ᱾ ᱟᱨ ᱵᱟᱝ, ᱱᱤᱸᱫᱤᱨ ᱠᱟᱜ ᱛᱟᱢᱟ ᱠᱚ ᱛᱚ᱾ ᱥᱮ ᱵᱳᱭ ᱠᱚ ᱚᱠᱚᱭ ᱵᱳᱭ ᱠᱚ, ᱜᱟᱭᱤᱥ, ᱵᱳᱭ ᱠᱚ ᱤᱧ ᱫᱤᱫᱤ ᱵᱟᱠᱥᱟ ᱫᱚᱦᱚ ᱠᱟᱜ ᱛᱤᱧᱟᱹ᱾ ᱠᱟᱸᱪ ᱫᱚ ᱢᱮᱱᱟᱜ ᱜᱮᱭᱟ᱾ ᱟᱫᱚ ᱵᱟᱹᱧ ᱩᱰᱩᱠᱟ, ᱩᱰᱩᱠ ᱤᱧ ᱟᱨᱤᱧ ᱠᱷᱳᱲ ᱠᱟᱜᱼᱟ, ᱢᱮᱱ ᱪᱤᱠᱟᱹᱭᱟ? ᱚᱱᱟ ᱫᱚ ᱫᱚᱦᱚ ᱠᱟᱜᱼᱟ ᱯᱷᱟᱞᱛᱩ ᱵᱟᱦᱨᱮ ᱨᱮ᱾ ᱡᱟᱦᱟᱸ ᱛᱤᱥ ᱡᱟᱦᱟᱸᱭ ᱠᱚ ᱯᱟᱲᱦᱟᱣ ᱵᱟᱲᱟᱭ ᱠᱟᱱᱟ, ᱛᱟᱦᱚᱞᱮ ᱱᱟᱣᱟ ᱱᱟᱣᱟ ᱜᱤᱧ ᱫᱚᱦᱚ ᱠᱟᱫᱟ, ᱵᱟᱹᱧ ᱯᱟᱲᱦᱟᱣ ᱵᱟᱲᱟᱭ ᱪᱤᱠᱟᱹᱭᱟ? ᱫᱚᱦᱚ ᱠᱟᱜ ᱵᱟᱥ ᱠᱟᱱ ᱜᱮ ᱵᱟᱭ ᱜᱟᱱᱚᱜᱼᱟ᱾ कितने तेजस्वी लोग हैं हमारे पास, कितने शानदार विचार रखते हैं जी। ᱛᱚ ᱵᱟᱯᱞᱟ ᱨᱮ ᱫᱚᱢᱮ ᱞᱟᱭᱤᱱ ᱪᱟᱞᱟᱣ ᱦᱤᱡᱩᱜ ᱠᱟᱱ ᱛᱟᱦᱮᱱᱟ᱾ ᱛᱚ ᱵᱮᱴᱨᱤ ᱠᱷᱩᱵ ᱵᱮᱥᱤ ᱜᱮᱞᱮ ᱤᱭᱩᱡᱽ ᱠᱟᱫᱟ, ᱵᱮᱴᱨᱤ ᱤᱭᱩᱡᱽ ᱠᱟᱫᱟᱞᱮ, ᱵᱮᱴᱨᱤ ᱰᱟᱣᱩᱱ ᱠᱟᱱᱟ, ᱱᱟᱣᱟ ᱵᱮᱴᱨᱤ ᱫᱚ ᱟᱹᱜᱩ ᱠᱟᱫᱟ ᱪᱚᱧ ᱦᱤᱡᱩᱜ ᱯᱮ᱾ ᱫᱚᱢ, ᱯᱨᱚᱪᱩᱨ ᱫᱚᱢ ᱢᱮᱱᱟᱜ ᱛᱤᱧᱟ᱾ ᱧᱤᱫᱟᱹ ᱨᱮᱸᱜᱮᱡ ᱨᱮᱸᱜᱮᱡ ᱛᱮ ᱞᱚ ᱜᱮ᱾ ᱡᱤᱢ ᱥᱮᱱᱴᱟᱨ ᱨᱮ ᱠᱟᱹᱢᱤ ᱠᱤᱫᱟᱹᱧ, ᱮᱢᱱᱤ ᱛᱮᱢᱱᱤ ᱫᱚ ᱵᱟᱝ, ᱱᱤᱭᱟᱹ ᱠᱚᱫᱚ ᱪᱮᱫ ᱜᱮ ᱵᱟᱝ ᱠᱟᱱ ᱛᱤᱧᱟ᱾ ᱢᱟᱢᱟ ᱜᱚ, ᱪᱮᱫ ᱮᱢ ᱡᱚᱢ ᱮᱫᱟ? ᱦᱟᱹᱠᱩᱧ ᱡᱚᱢᱮᱫ ᱠᱚᱣᱟ᱾ ᱟᱨ ᱪᱤᱞᱤ ᱦᱟᱹᱠᱩ ᱠᱟᱱᱟ ᱠᱚ? ᱪᱤᱞᱤ ᱦᱟᱹᱠᱩ? ᱞᱟᱹᱴᱩ ᱦᱟᱹᱠᱩ᱾ ᱞᱟᱹᱴᱩ ᱦᱟᱹᱠᱩ? ᱪᱮᱫ? ᱥᱤᱵᱤᱞ ᱠᱟᱱᱟ ᱠᱚ? ᱦᱮᱸ? ᱥᱤᱵᱤᱞ ᱠᱟᱱᱟ ᱠᱚ? ᱦᱳᱭ᱾ ᱛᱚ ᱜᱟᱭᱤᱥ, ᱧᱮᱞ ᱫᱟᱲᱮᱧ ᱠᱟᱱᱟ ᱯᱮ ᱛᱚ ᱪᱟ ᱤᱥᱤᱱ ᱮᱫᱟ, ᱫᱚᱢᱮ ᱞᱮ ᱡᱟᱹᱯᱤᱫ ᱠᱮᱫᱟ, ᱡᱟᱹᱯᱤᱫ ᱦᱤᱲᱤᱧ ᱠᱟᱹᱫᱟᱹᱧ, ᱵᱷᱤᱰᱤᱭᱳ ᱦᱚᱸ ᱵᱮᱱᱟᱣ ᱦᱤᱲᱤᱧ ᱠᱟᱹᱫᱟᱹᱧ, ᱫᱟᱠᱟ ᱦᱚᱸ ᱵᱟᱹᱧ ᱡᱚᱢ ᱠᱟᱫᱟ᱾ 5 ᱫᱤᱱ ᱠᱷᱚᱱᱟᱜ ᱫᱟᱠᱟ ᱵᱟᱹᱧ ᱡᱚᱢ ᱠᱟᱫᱟ, 5 ᱫᱤᱱ ᱠᱷᱚᱱᱟᱜ᱾ ᱛᱚ ᱪᱟ ᱠᱚ ᱧᱩ ᱵᱟᱲᱟ ᱠᱟᱛᱮ ᱵᱟᱡᱟᱨ ᱥᱮᱫ ᱦᱮᱞᱟᱜ ᱦᱩᱭᱩᱜᱼᱟ, ᱵᱟᱡᱟᱨ ᱥᱮᱫ ᱦᱮᱞᱟ ᱠᱟᱛᱮ ᱛᱷᱚᱲᱟ ᱡᱟᱦᱟᱱᱟᱜ ᱡᱚᱢ ᱵᱟᱲᱟᱭ ᱦᱩᱭᱩᱜᱼᱟ᱾ ᱚᱱᱟᱴᱟᱝ ᱠᱟᱯ ᱨᱮᱱᱟᱜ ᱩᱱᱟᱹᱜ ᱪᱟ ᱫᱚ ᱵᱟᱹᱧ ᱧᱩ ᱫᱟᱲᱮᱭᱟᱜᱼᱟ᱾ ᱪᱮᱫ ᱯᱮ ᱠᱟᱹᱢᱤᱭᱮᱫᱟ ᱱᱤᱛᱚᱜ ᱫᱚ? ᱦᱟᱺᱰᱤ ᱞᱮ ᱧᱩᱭᱮᱫᱟ᱾ ᱦᱟᱺᱰᱤ ᱯᱮ ᱧᱩᱭᱮᱫᱟ? ᱦᱟᱺᱰᱤ ᱫᱚ ᱚᱠᱟ ᱛᱟᱯᱮ? ᱢᱟᱢ, ᱪᱮᱫ ᱠᱷᱟᱱ ᱵᱚᱛᱚᱞᱮᱢ ᱥᱟᱵ ᱟᱠᱟᱫᱼᱟ? ᱢᱟ, ᱧᱩᱭ ᱢᱮ ᱦᱟᱺᱰᱤ᱾ ᱤᱧ ᱫᱚ ᱢᱳᱵᱟᱭᱤᱞ ᱤᱧ ᱜᱷᱟᱱᱴᱟᱭᱮᱫᱟ ᱭᱟ᱾ ᱩᱫᱩᱜ ᱢᱮ, ᱩᱫᱩᱜ ᱢᱮ, ᱪᱮᱫ ᱵᱷᱤᱰᱤᱭᱳᱢ ᱧᱮᱞ ᱮᱫᱟ? ᱛᱚ ᱜᱟᱭᱤᱥ, ᱱᱚᱜᱼᱚᱭ ᱯᱮ ᱧᱮᱞᱮᱫ ᱠᱟᱱ ᱜᱮᱭᱟ, ᱫᱚᱢᱮ ᱧᱤᱫᱟᱹ ᱠᱟᱱᱟ᱾ ᱵᱷᱤᱰᱤᱭᱳ ᱠᱚᱦᱚᱸ ᱵᱟᱹᱧ ᱩᱫᱩᱜ ᱫᱟᱲᱮᱭᱟᱜ ᱯᱮᱭᱟ ᱴᱨᱟᱯᱷᱤᱠ ᱦᱚᱛᱮᱡ ᱛᱮ᱾ ᱴᱨᱟᱯᱷᱤᱠ ᱦᱚᱛᱮᱡ ᱛᱮ ᱵᱷᱤᱰᱤᱭᱳ ᱠᱚ ᱵᱟᱹᱧ ᱩᱫᱩᱜ ᱫᱟᱲᱮᱭᱟᱜ ᱯᱮᱭᱟ, ᱟᱨ ᱫᱚᱠᱟᱱ ᱠᱚ ᱫᱚᱢᱮ ᱵᱷᱤᱲ ᱛᱟᱦᱮᱸ ᱠᱟᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱡᱚᱢ ᱮᱫᱟᱞᱤᱧ ᱪᱤᱠᱮᱱ ᱯᱚᱠᱚᱲᱟ, ᱡᱟᱦᱟᱸᱧ ᱵᱟᱫᱟᱣᱟᱫ ᱯᱮ ᱛᱟᱦᱮᱱᱟ, ᱤᱧ ᱩᱫᱩᱜ ᱟᱯᱮᱭᱟ᱾ ᱠᱚᱢᱮᱱᱴ ᱠᱟᱛᱮ ᱞᱟᱹᱭ ᱛᱟᱵᱚᱱ ᱯᱮ, ᱡᱟᱦᱟᱸᱭ ᱡᱟᱦᱟᱸᱭ ᱡᱚᱢ ᱥᱟᱱᱟᱭᱮᱫ ᱯᱮᱭᱟ, ᱟᱞᱮᱭᱟᱜ ᱞᱳᱠᱮᱥᱚᱱ ᱠᱚᱧ ᱮᱢᱟ ᱯᱮᱭᱟ, ᱦᱮᱡ ᱫᱟᱲᱮᱭᱟᱜᱼᱟ ᱯᱮ, ᱵᱟᱝᱠᱷᱟᱱ ᱤᱧ ᱴᱷᱮᱱ ᱦᱚᱸᱯᱮ ᱦᱮᱡ ᱫᱟᱲᱮᱭᱟᱜᱼᱟ, ᱠᱳᱱᱳ ᱵᱮᱯᱟᱨ ᱵᱟᱝ ᱠᱟᱱᱟ, ᱤᱧ ᱤᱫᱤ ᱯᱮᱭᱟ᱾ ᱩᱠᱷᱲᱟᱹ ᱨᱮᱞ ᱜᱮᱴ ᱯᱮ ᱞᱟᱹᱭ ᱞᱮᱠᱷᱟᱡ ᱜᱮ ᱪᱤᱠᱮᱱ ᱯᱚᱠᱚᱲᱟ ᱫᱚᱠᱟᱱ ᱚᱠᱟ ᱴᱷᱮᱡ ᱢᱮᱱᱟᱜᱼᱟ᱾ ᱩᱠᱷᱲᱟᱹ ᱥᱴᱮᱥᱚᱱ ᱨᱮ ᱟᱬᱜᱚ ᱠᱟᱛᱮ ᱪᱤᱠᱮᱱ ᱯᱚᱠᱚᱲᱟ ᱫᱚᱠᱟᱱ ᱯᱮ ᱠᱩᱞᱤ ᱞᱮᱠᱚ ᱠᱷᱟᱡ ᱜᱮ ᱩᱱᱤ ᱪᱤᱠᱮᱱ ᱯᱚᱠᱚᱲᱟ ᱫᱚᱠᱟᱱ ᱠᱚ ᱩᱫᱩᱜ ᱟᱯᱮᱭᱟ᱾ ᱯᱷᱮᱢᱟᱥ ᱜᱮᱛᱟᱭ ᱱᱤᱭᱟᱹ ᱠᱚᱨᱮ ᱫᱚᱠᱟᱱ ᱪᱤᱠᱮᱱ ᱯᱚᱠᱚᱲᱟ ᱨᱮᱱᱟᱜ ᱩᱱᱤᱭᱟᱜ᱾ ᱡᱟᱭᱜᱟ ᱫᱚ ᱫᱚᱢᱮ ᱦᱚᱱᱴᱮᱰ ᱡᱟᱭᱜᱟ ᱠᱟᱱᱟ᱾ ᱞᱳᱠᱮᱥᱚᱱ ᱫᱚ ᱛᱟᱭᱱᱚᱢ ᱥᱮᱱᱟᱜ ᱵᱟᱹᱧ ᱩᱫᱩᱜ ᱫᱟᱲᱮᱭᱟᱯᱮ ᱠᱟᱱᱟ᱾ ᱵᱚᱛᱚᱨ ᱦᱚᱸᱯᱮ ᱫᱟᱲᱮᱭᱟᱜᱼᱟ ᱛᱟᱭᱱᱚᱢ ᱥᱮᱱᱟᱜ ᱞᱳᱠᱮᱥᱚᱱ ᱧᱮᱞ ᱠᱟᱛᱮ ᱯᱮ᱾ ᱚᱱᱟᱛᱮ ᱩᱱᱟᱹᱜ ᱠᱟᱹᱴᱤᱡ ᱵᱷᱟᱹᱜᱤ ᱛᱮ ᱵᱟᱹᱧ ᱩᱫᱩᱜ ᱟᱯᱮ ᱠᱟᱱᱟ᱾